ᱮ ᱛᱮᱧᱟᱝ, ᱭᱟ ᱢᱟ, ᱥᱚᱡᱟ ᱛᱮᱢ ᱩᱰᱩᱠ ᱮᱱᱟ᱾ ᱭᱟ ᱦᱳᱭ, ᱩᱰᱩᱠ ᱟᱫᱚ ᱛᱟᱦᱮᱸ ᱯᱚᱴᱟᱣᱮᱱᱟ ᱵᱤᱱ? ᱭᱟ ᱦᱳᱭ, ᱟᱫᱚ ᱛᱤᱱᱟᱹᱜ ᱫᱤᱱ ᱞᱤᱧ ᱛᱟᱦᱮᱱᱟ ᱞᱟᱹᱭ ᱢᱮᱥᱮ? ᱮ ᱛᱮᱧᱟᱝ, ᱭᱟ ᱟᱨ ᱠᱤᱪᱷᱩ ᱫᱤᱱ ᱵᱤᱱ ᱛᱟᱦᱮᱸ ᱠᱚᱜᱼᱟ᱾ ᱭᱟ ᱠᱤᱪᱷᱩ ᱫᱤᱱ ᱫᱚ ᱱᱚᱜᱼᱚᱭ ᱫᱚ 3-4 ᱫᱤᱱ ᱜᱟᱱ ᱛᱟᱦᱮᱸᱭᱮᱱᱟᱞᱤᱧ, ᱟᱨᱦᱚᱸ ᱛᱤᱱᱟᱹᱜ ᱫᱤᱱ ᱞᱤᱧ ᱛᱟᱦᱮᱱᱟ ᱞᱟᱹᱭ ᱢᱮᱥᱮ? ᱟᱨ ᱱᱩᱭ ᱥᱤᱱᱩ ᱦᱚᱸ ᱚᱠᱟᱛᱮ ᱫᱟᱬᱟᱱᱮ ᱪᱟᱞᱟᱣᱮᱱᱟ? ᱱᱤᱛᱚᱜ ᱞᱮ ᱪᱟᱞᱟᱜ ᱞᱟᱹᱜᱤᱫ, ᱩᱱᱤ ᱴᱷᱤᱠ ᱥᱚᱢᱚᱭ ᱨᱮᱜᱮ ᱵᱟᱢ ᱧᱟᱢᱮᱭᱟ ᱩᱱᱤ᱾ ᱮ ᱛᱮᱧᱟᱝ, ᱥᱤᱱᱩ ᱫᱚ ᱵᱟᱵᱟᱭ ᱤᱫᱤ ᱟᱠᱟᱫᱟ ᱫᱚᱠᱟᱱ ᱥᱮᱫ ᱥᱮ? ᱡᱟᱶᱟᱭ, ᱟᱹᱰᱤ ᱢᱟᱨᱟᱝ ᱢᱟᱨᱟᱝ ᱵᱮᱜᱽ ᱠᱚᱵᱤᱱ ᱜᱚᱜ ᱠᱮᱫ ᱫᱚ, ᱚᱠᱟ ᱞᱮᱠᱟ? ᱮ ᱵᱟ, ᱚᱲᱟᱜ ᱞᱤᱧ ᱪᱟᱞᱟᱜ ᱞᱟᱹᱜᱤᱫ᱾ ᱦᱚᱯᱚᱱ ᱮᱨᱟᱢ ᱜᱮ ᱟᱨᱦᱚᱸ ᱵᱟᱭ᱾ ᱮ ᱜᱚ, ᱭᱟ, ᱚᱠᱟᱭᱮᱱᱟᱢ? ᱭᱟ, ᱦᱤᱡᱩᱜ ᱢᱮ᱾ ᱮ ᱵᱟ, ᱛᱮᱧᱟᱝ ᱛᱟᱹᱠᱤᱱ ᱞᱤᱧ ᱞᱟᱹᱭ ᱟᱹᱠᱤᱱ ᱠᱟᱱᱟ, ᱛᱟᱦᱮᱸ ᱦᱟᱛᱟᱲᱚᱜ ᱵᱤᱱ᱾ ᱮ ᱥᱤᱱᱩ᱾ ᱱᱚᱣᱟ ᱦᱩᱲᱩ ᱠᱚᱦᱚᱸ ᱵᱤᱞᱤ ᱦᱮᱡ ᱮᱱ ᱛᱟᱵᱚᱱᱟ, ᱤᱨ ᱠᱚᱠᱤᱱ ᱜᱚᱲᱚ ᱦᱚᱴᱚ ᱟᱵᱚᱱ ᱠᱟᱛᱮ ᱠᱤᱱ ᱪᱟᱞᱟᱣ ᱠᱚᱜᱼᱟ᱾ ᱡᱟᱶᱟᱭ, ᱟᱨ ᱵᱟᱨᱥᱤᱧ ᱜᱟᱱ ᱛᱟᱦᱮᱸ ᱦᱟᱛᱟᱲᱚᱜ ᱵᱤᱱ᱾ ᱚᱱᱟ ᱜᱮ ᱞᱟᱹᱭ ᱠᱟᱱᱟ ᱡᱮ᱾ ᱮ ᱵᱟ, ᱵᱟᱝᱟ, ᱵᱟᱝᱟ, ᱟᱫᱚ ᱵᱟᱹᱞᱤᱧ ᱛᱟᱦᱮᱸ ᱫᱟᱲᱮᱭᱟᱜᱼᱟ, ᱛᱟᱦᱮᱸ ᱦᱚᱸ ᱟᱹᱰᱤ ᱫᱤᱱ ᱞᱤᱧ ᱛᱟᱦᱮᱸ ᱫᱚ᱾ ᱦᱟᱸᱰᱮ ᱦᱚᱸ ᱚᱲᱟᱜ ᱨᱮᱱᱟᱜ ᱠᱟᱹᱢᱤ ᱠᱚ ᱧᱮᱞ ᱵᱟᱲᱟ ᱦᱩᱭᱩᱜᱼᱟ ᱥᱮ᱾ ᱚᱱᱟᱛᱮ, ᱮ ᱜᱚ, ᱭᱟ, ᱢᱟ ᱩᱰᱩᱠᱚᱜ ᱠᱟᱱᱟᱢ ᱥᱮ? ᱟᱨ ᱵᱟᱠᱷᱟᱱᱤᱧ ᱵᱟᱹᱜᱤ ᱦᱚᱴᱚᱣᱟᱢ ᱠᱟᱱᱟ᱾ ᱮ ᱥᱤᱱᱩ, ᱭᱟ᱾ ᱟᱢ ᱫᱚ ᱤᱱᱠᱟᱹ ᱛᱮᱜᱮᱢ ᱪᱟᱞᱟᱣ ᱵᱟᱲᱟᱜ ᱫᱚ᱾ ᱦᱩᱲᱩ ᱠᱚᱦᱚᱸ ᱵᱤᱞᱤ ᱪᱟᱵᱟ ᱟᱠᱟᱱᱟ, ᱟᱨ ᱵᱟᱨᱥᱤᱧ ᱜᱟᱱ ᱛᱟᱦᱮᱸ ᱠᱚᱜ ᱠᱷᱟᱱ ᱱᱟᱯᱟᱭ ᱠᱚᱜᱼᱟ ᱦᱩᱱᱟᱹᱝ᱾ ᱪᱮᱫ? ᱟᱢ ᱫᱚ ᱚᱲᱟᱜ ᱫᱚᱢ ᱩᱭᱦᱟᱹᱨᱮᱜᱼᱟ ᱵᱚᱞᱮ, ᱩᱭᱦᱟᱹᱨᱮᱜ ᱟᱢ ᱥᱮ ᱵᱟᱝᱟ ᱞᱟᱹᱭ ᱢᱮᱥᱮ, ᱦᱮᱸ? ᱟᱫᱚ ᱩᱭᱦᱟᱹᱨ ᱫᱚᱧ ᱩᱭᱦᱟᱹᱨᱮᱫ ᱜᱮᱭᱟ, ᱪᱟᱞᱟᱜ ᱜᱮᱭᱟ ᱥᱮ ᱵᱚᱱ ᱦᱟᱸᱜ, ᱠᱷᱟᱹᱞᱤ ᱪᱤᱠᱟᱹᱜ ᱪᱟᱞᱟᱜ ᱜᱮᱭᱟ᱾ ᱭᱟ, ᱛᱤᱥᱚᱜ ᱵᱚᱱ ᱪᱟᱞᱟᱜᱼᱟ ᱞᱟᱹᱭ ᱢᱮᱥᱮ? ᱭᱟ, ᱱᱚᱜᱼᱚᱭ ᱦᱮᱡ ᱠᱟᱛᱮ 3-4 ᱫᱤᱱ ᱦᱩᱭᱮᱱ ᱫᱚ᱾ ᱟᱢ ᱫᱚ ᱱᱟ, ᱢᱟᱱᱮ, ᱦᱤᱡᱩᱜ ᱡᱚᱠᱷᱟᱜ ᱠᱷᱟᱱ ᱫᱚ ᱨᱤᱸᱜᱤᱴᱤ ᱜᱮᱢ ᱥᱚᱡ ᱠᱟᱛᱮᱢ ᱦᱤᱡᱩᱜᱼᱟ, ᱟᱨ ᱪᱟᱞᱟᱜ ᱡᱚᱠᱷᱟᱜ ᱠᱷᱟᱱ ᱫᱚ, ᱢᱟᱱᱮ, ᱪᱟᱞᱟᱜ ᱡᱚᱠᱷᱟᱜ ᱠᱷᱟᱱ ᱫᱚᱢ ᱠᱩᱛᱷᱟᱹ ᱠᱩᱛᱷᱟᱹᱢ ᱪᱟᱞᱟᱜᱼᱟ ᱚᱲᱟᱜ᱾ ᱮ ᱛᱮᱧᱟᱝ, ᱭᱟ ᱯᱮ ᱪᱟᱞᱟᱜ ᱜᱮᱭᱟ ᱱᱟ, ᱞᱟᱹᱭᱟᱵᱤᱱ ᱠᱟᱱ ᱫᱚᱧ ᱤᱨ ᱩᱛᱟᱹᱨ ᱜᱚᱲᱚ ᱦᱚᱴᱚ ᱞᱮᱵᱤᱱ, ᱟᱫᱚ ᱪᱟᱞᱟᱜ ᱵᱤᱱ ᱦᱟᱸᱜ᱾ ᱫᱷᱤᱱᱟᱹᱝ ᱵᱚᱱ ᱪᱟᱞᱟᱜᱼᱟ᱾ ᱫᱷᱤᱱᱟᱹᱝ ᱵᱚᱱ ᱪᱟᱞᱟᱜᱼᱟ᱾ ᱦᱳᱭ, ᱪᱟᱞᱟᱣ ᱠᱟᱱ ᱯᱮ ᱪᱟᱞᱟᱜᱼᱟ, ᱱᱤᱛ ᱫᱚᱭ ᱥᱤᱛᱩᱝ ᱟᱠᱟᱫ, ᱫᱷᱤᱱᱟᱹᱝ ᱛᱟᱨᱟᱥᱤᱧ ᱪᱟᱞᱟᱜ ᱯᱮᱥᱮ᱾ ᱦᱳᱭ᱾ ᱭᱟ, ᱟᱢ ᱫᱷᱤᱱᱟᱹᱝ ᱛᱟᱨᱟᱥᱤᱧ ᱫᱚ ᱵᱟᱝᱟ ᱭᱟ, ᱟᱹᱰᱤ ᱜᱟᱱ, ᱢᱟᱱᱮ, ᱫᱷᱤᱱᱟᱹᱝ ᱛᱟᱨᱟᱥᱤᱧ ᱦᱚᱸ ᱱᱟᱜ ᱞᱟᱹᱭᱟᱵᱤᱱ ᱦᱟᱸᱜ, ᱵᱟᱝᱟ, ᱢᱟ ᱛᱮᱦᱮᱧ ᱫᱚ ᱟᱞᱚᱵᱤᱱ ᱪᱟᱞᱟᱜᱼᱟ, ᱛᱟᱨᱟᱥᱤᱧ ᱱᱟᱜ ᱜᱟᱯᱟ ᱪᱟᱞᱟᱜ ᱯᱮ᱾ ᱚᱱᱠᱟ ᱫᱚ ᱱᱟᱜ ᱵᱤᱱ ᱞᱟᱹᱭᱟ ᱱᱟᱜ ᱟᱹᱵᱤᱱ᱾ ᱟᱫᱚ ᱵᱟᱹᱵᱩ ᱟᱹᱣᱨᱤ ᱞᱤᱧ ᱥᱚᱡᱚᱜ ᱫᱚ᱾ ᱟᱹᱵᱤᱱ ᱫᱚ ᱵᱤᱱ ᱥᱚᱡ ᱟᱠᱟᱫᱮᱭᱟ᱾ ᱵᱟᱹᱧ ᱥᱚᱡ ᱟᱠᱟᱫᱮᱭᱟ᱾ ᱵᱟᱹᱵᱩ ᱦᱚᱸ ᱵᱟᱢ ᱥᱚᱡ ᱟᱠᱟᱫᱮᱭᱟ᱾ ᱟᱫᱚ ᱪᱮᱫ ᱤᱧ ᱢᱮᱛᱟᱢᱟ ᱢᱟᱥᱮ? ᱟᱢ ᱴᱷᱤᱠ ᱜᱮᱭᱟ, ᱢᱤᱫᱴᱤᱡ ᱠᱟᱹᱢᱤ ᱢᱮ, ᱟᱢ ᱱᱚᱰᱮ ᱛᱤᱱᱟᱹᱜ ᱫᱤᱱ ᱛᱟᱦᱮᱱ ᱠᱟᱱᱟ, ᱛᱟᱦᱮᱱ ᱢᱮ, ᱤᱧ ᱫᱩᱧ ᱪᱟᱞᱟᱜ ᱠᱟᱱᱟ᱾ ᱮ ᱛᱮᱧᱟᱝ, ᱮ ᱵᱷᱚᱬᱡᱟ ᱛᱤᱧ ᱦᱚᱸ ᱟᱹᱣᱨᱤ ᱥᱚᱡᱚᱜᱼᱟᱭ, ᱩᱱᱤ ᱫᱟᱠᱟᱭ ᱡᱚᱢ ᱟᱠᱟᱫ ᱥᱮ ᱵᱟᱝ? ᱟᱨᱦᱚᱸ ᱟᱢᱮᱢ ᱞᱟᱹᱭᱮᱜᱼᱟ, ᱪᱚᱞᱚ ᱵᱚᱱ ᱪᱟᱞᱟᱜᱼᱟ᱾ ᱦᱚᱸ, ᱴᱷᱤᱠ ᱜᱮᱭᱟ, ᱥᱤᱱᱩ᱾ ᱫᱩ, ᱪᱟᱞᱟᱜ ᱢᱮᱥᱮ, ᱫᱩ, ᱟᱢ ᱱᱩᱭ ᱫᱟᱠᱟ ᱮᱢᱟᱭ ᱢᱮ, ᱞᱚᱜᱚᱱ ᱥᱚᱡᱚᱜ ᱵᱤᱱ ᱞᱚᱜᱚᱱ᱾ ᱫᱩ, ᱫᱩ, ᱞᱚᱜᱚᱱ ᱪᱟᱞᱟᱜ ᱵᱤᱱ, ᱫᱩ, ᱥᱚᱡᱚᱜ ᱵᱤᱱ᱾ ᱤᱧ ᱫᱚ ᱱᱚᱰᱮ ᱠᱷᱚᱱ ᱵᱟᱹᱧ ᱵᱚᱞᱚᱱᱟ ᱚᱲᱟᱜ ᱥᱮᱱ, ᱟᱨ ᱵᱟᱠᱷᱟᱱ ᱛᱟᱦᱮᱸ ᱦᱚᱪᱚᱧᱟ ᱯᱮ᱾ ᱱᱤᱝᱠᱟᱹ ᱜᱤᱧ ᱛᱤᱸᱜᱩ ᱦᱟᱛᱟᱲ ᱠᱚᱜᱼᱟ, ᱞᱚᱜᱚᱱ ᱥᱚᱡᱚᱜ ᱵᱤᱱ᱾ ᱡᱟᱶᱟᱭ, ᱪᱮᱫ ᱠᱚᱵᱤᱱ ᱟᱹᱲᱤᱥ ᱮᱱᱟ ᱥᱮ ᱪᱮᱫ ᱞᱮᱠᱟ? ᱟᱹᱰᱤ ᱡᱳᱨ ᱵᱤᱱ ᱟᱠᱟᱯᱟᱠᱟᱜ ᱠᱟᱱᱟ᱾ ᱟᱹᱲᱤᱥ ᱫᱚ ᱪᱮᱫ ᱠᱟᱛᱷᱟ ᱦᱚᱸ ᱵᱟᱝᱟ᱾ ᱮ ᱛᱮᱧᱟᱝ, ᱦᱳᱭ, ᱡᱩᱫᱤ ᱯᱮ ᱞᱟᱹᱭᱮᱜᱼᱟ ᱪᱟᱞᱟᱜ ᱜᱮᱭᱟ ᱯᱮ, ᱦᱳᱭ, ᱟᱫᱚ ᱫᱮᱞᱟ ᱚᱱᱛᱮ ᱨᱮ ᱫᱩᱲᱩᱵ ᱦᱟᱛᱟᱲᱚᱜ ᱢᱮ, ᱤᱧ ᱫᱚ ᱮᱫᱮ ᱤᱱᱠᱟᱹ ᱥᱚᱡᱷᱮ ᱞᱮᱠᱷᱟᱱ ᱪᱟᱞᱟᱜ ᱯᱮ᱾ ᱵᱟᱝᱟ, ᱫᱩᱲᱩᱵ ᱫᱚ ᱵᱟᱹᱧ ᱫᱩᱲᱩᱵᱟ, ᱱᱤᱝᱠᱟᱹ ᱜᱮ ᱛᱤᱸᱜᱩ ᱦᱟᱛᱟᱲ ᱠᱚᱜ ᱟᱹᱧ᱾ ᱛᱤᱸᱜᱩ ᱦᱟᱛᱟᱲ ᱠᱚᱜ᱾ ᱦᱳᱭ᱾ ᱮ ᱛᱮᱧᱟᱝ, ᱚᱱᱠᱟ ᱫᱚ ᱟᱞᱚᱵᱤᱱ ᱟᱠᱟᱯᱟᱠᱟᱜᱼᱟ, ᱱᱟᱛᱮ ᱚᱲᱟᱜ ᱥᱮᱱ ᱦᱮᱡ ᱞᱮᱱ᱾ ᱦᱳᱭ, ᱚᱲᱟᱜ ᱥᱮᱱ ᱫᱚ ᱵᱟᱝ, ᱱᱚᱰᱮ ᱞᱤᱧ ᱫᱩᱲᱩᱵ ᱦᱟᱛᱟᱲ ᱠᱚᱜᱼᱟ ᱵᱚᱨᱪᱚᱝ᱾ ᱛᱤ ᱨᱮᱠᱤᱱ ᱥᱚᱡᱷᱮᱜᱼᱟ ᱱᱩᱠᱤᱱ? ᱳᱦᱳ, ᱦᱟᱯᱮ, ᱱᱚᱣᱟ ᱥᱮᱛᱟᱜ ᱥᱮᱛᱟᱜ ᱜᱮ ᱵᱞᱚᱠ ᱥᱮᱱᱤᱧ ᱪᱟᱞᱟᱣ ᱞᱮᱱ ᱜᱮ, ᱟᱨ ᱠᱟᱹᱴᱤᱡ ᱦᱩᱭ ᱞᱮᱱᱠᱷᱟᱱ ᱫᱚ ᱱᱟᱦᱟᱜ ᱩᱴᱤ ᱡᱳᱨ ᱥᱤᱛᱩᱝᱟ᱾ ᱦᱮᱸ ᱜᱚ᱾ ᱪᱮᱫ ᱜᱚ? ᱪᱮᱫ ᱜᱚ, ᱪᱮᱫ ᱜᱚ ᱠᱟᱱᱟ? ᱟᱢ ᱫᱚ ᱨᱟᱢᱟᱢ ᱦᱩᱭᱩᱜ ᱠᱟᱱᱟ ᱵᱟ? ᱭᱟ ᱦᱳᱭ, ᱱᱚᱜᱼᱚ ᱱᱚᱣᱟ ᱡᱚᱡᱚᱢ ᱛᱤ ᱦᱚᱭᱚ ᱜᱚᱫ ᱠᱟᱹᱧ ᱢᱮᱥᱮ ᱞᱮ᱾ ᱤᱧ ᱠᱚᱫᱚ ᱵᱟᱹᱧ ᱦᱚᱭᱚ ᱢᱮᱭᱟ᱾ ᱦᱮᱸ ᱜᱚ, ᱤᱭᱟᱹ, ᱟᱢᱟᱜ ᱫᱚ ᱵᱩᱡᱷᱟᱹᱣ ᱥᱩᱡᱷᱟᱹᱣ ᱠᱚᱫᱚ ᱢᱮᱱᱟᱜ ᱛᱟᱢᱟ ᱥᱮ ᱵᱟᱝ? ᱪᱮᱫ ᱵᱩᱡᱷᱟᱹᱣ ᱥᱩᱡᱷᱟᱹᱣ ᱫᱚ? ᱵᱩᱡᱷᱟᱹᱣ ᱥᱩᱡᱷᱟᱹᱣ᱾ ᱟᱢ ᱫᱚ ᱫᱤᱱ ᱜᱮ ᱞᱟᱹᱭᱟᱢ ᱨᱮᱦᱚᱸ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱪᱮᱫ ᱫᱤᱱ ᱦᱤᱞᱳᱜ ᱫᱚᱢ ᱞᱟᱹᱭᱟᱹᱧ ᱠᱟᱱᱟ? ᱫᱤᱱ ᱦᱤᱞᱳᱜ ᱪᱮᱫ ᱤᱧ ᱞᱟᱹᱭᱟᱢ ᱠᱟᱱᱟ, ᱵᱟᱢ ᱵᱩᱡᱷᱟᱹᱣ ᱫᱟᱲᱮᱭᱟᱜ ᱠᱟᱱᱟ᱾ ᱚᱦᱚ, ᱚᱱᱟ ᱠᱟᱛᱷᱟ, ᱠᱟᱹᱢᱤ ᱠᱟᱛᱷᱟᱢ ᱞᱟᱹᱭᱟᱹᱧ ᱠᱟᱱᱟ ᱛᱚ? ᱦᱳᱭ, ᱦᱳᱭ᱾ ᱮ ᱜᱚ, ᱧᱮᱞ ᱢᱮ, ᱤᱧ ᱡᱩᱫᱤ ᱵᱟᱹᱧ ᱠᱟᱹᱢᱤᱭᱟ, ᱵᱟᱠᱷᱟᱱ ᱚᱠᱚᱭ ᱠᱟᱹᱢᱤᱭᱟ ᱞᱟᱹᱭ ᱢᱮᱥᱮ? ᱦᱳᱭ, ᱟᱢ ᱫᱚ ᱫᱤᱱ ᱜᱮ ᱠᱟᱹᱢᱤ ᱢᱮ, ᱟᱢ ᱜᱮ᱾ ᱵᱩᱡᱷᱟᱹᱣ ᱠᱮᱜᱼᱟᱢ? ᱟᱨ ᱦᱟᱹᱱᱠᱤᱱ ᱢᱟᱨᱟᱝ ᱤᱡ ᱛᱤᱠᱤᱱ ᱫᱚ ᱪᱮᱫ ᱦᱚᱸ ᱟᱞᱚ ᱠᱤᱱ ᱠᱟᱹᱢᱤ ᱢᱟ᱾ ᱱᱚᱝᱠᱟ ᱛᱮᱫᱚ ᱟᱢ ᱫᱚ ᱟᱞᱟᱝ ᱫᱚ ᱫᱤᱱ ᱫᱚ ᱛᱤᱱᱟᱹᱜ ᱞᱟᱝ ᱠᱟᱹᱢᱤᱭᱟ ᱞᱟᱹᱭ ᱢᱮ ᱢᱟᱥᱮ? ᱟᱞᱟᱝ ᱵᱟᱹᱫᱽ ᱨᱮ ᱡᱚᱛᱚᱣᱟᱜ ᱞᱟᱝ ᱠᱟᱹᱢᱤᱭᱟ, ᱟᱹᱠᱤᱱ ᱫᱚ ᱢᱤᱫ ᱦᱚᱲ ᱠᱤᱱ ᱪᱟᱞᱟᱜᱼᱟ, ᱚᱱᱟ ᱜᱮᱠᱤᱱ ᱞᱟᱹᱭᱟ᱾ ᱵᱟᱝ ᱫᱚ ᱢᱩᱞᱤᱭᱟᱹ ᱯᱩᱭᱥᱟᱹ ᱠᱤᱱ ᱮᱢᱚᱜᱼᱟ, ᱢᱩᱞᱤᱭᱟᱹ ᱯᱩᱭᱥᱟᱹ ᱦᱚᱸ ᱟᱢ ᱜᱮᱢ ᱮᱢᱚᱜᱼᱟ, ᱡᱚᱛᱚᱣᱟᱜ ᱟᱢ ᱜᱮᱢ ᱵᱩᱡᱷᱟᱹᱣᱟ᱾ ᱮ ᱜᱚ, ᱦᱳᱭ, ᱟᱫᱚ ᱮᱢ ᱦᱩᱭᱩᱜ ᱠᱟᱱ ᱜᱮᱭᱟ, ᱟᱫᱚ ᱩᱱᱠᱤᱱ ᱦᱚᱸ ᱢᱟᱱᱮ ᱵᱟᱦᱨᱮ ᱥᱮᱱ ᱢᱟ ᱠᱟᱹᱢᱤ ᱠᱚᱢᱟ ᱵᱟᱹᱠᱤᱱ ᱪᱟᱞᱟᱣ ᱵᱟᱲᱟᱜ ᱠᱟᱱᱟ ᱥᱮ, ᱟᱫᱚ ᱚᱠᱟᱨᱮ ᱯᱩᱭᱥᱟᱹ ᱠᱤᱱ ᱧᱟᱢᱟ ᱞᱟᱹᱭ ᱢᱮᱥᱮ? ᱤᱧ ᱫᱚ ᱵᱟᱦᱨᱮ ᱠᱟᱹᱢᱤ ᱠᱚᱧ ᱪᱟᱞᱟᱣ ᱵᱟᱲᱟᱜ ᱠᱟᱱᱛᱮ ᱡᱟᱜᱮ ᱯᱩᱭᱥᱟᱹ ᱠᱚᱧ ᱟᱹᱜᱩᱭᱮᱫ ᱛᱮ ᱮᱢᱟ ᱠᱚ ᱠᱟᱱᱟ ᱢᱩᱡᱽᱨᱤ ᱯᱩᱭᱥᱟᱹ᱾ ᱟᱨ ᱟᱞᱟᱝ ᱫᱚ ᱱᱚᱝᱠᱟ ᱛᱮᱫᱚ ᱞᱟᱹᱭ ᱢᱮ ᱢᱟᱥᱮ, ᱟᱢ ᱡᱩᱫᱤ ᱱᱚᱝᱠᱟ ᱜᱮ ᱩᱛᱩ ᱵᱩᱞᱩᱝ ᱥᱩᱱᱩᱢ ᱛᱮᱜᱮ ᱡᱩᱫᱤ ᱡᱷᱚᱛᱚ ᱯᱩᱭᱥᱟᱹᱢ ᱠᱷᱚᱨᱪᱟ ᱪᱟᱵᱟᱭᱟ ᱢᱩᱞᱤᱭᱟᱹ ᱯᱩᱭᱥᱟᱹ ᱛᱮᱜᱮ, ᱟᱞᱟᱝ ᱫᱚ ᱡᱟᱦᱟᱸ ᱛᱤᱥ ᱫᱚ ᱜᱤᱫᱽᱨᱟᱹ ᱫᱚᱞᱟᱝ ᱯᱟᱲᱦᱟᱣ ᱦᱚᱪᱚ ᱠᱚᱣᱟ ᱥᱮ ᱵᱟᱝ? ᱤᱧᱤᱧ ᱵᱷᱟᱹᱵᱤ ᱞᱮᱫ ᱛᱟᱦᱮᱱᱟ ᱟᱞᱟᱝ ᱫᱚ ᱤᱝᱞᱤᱥ ᱢᱤᱰᱤᱭᱟᱢ ᱠᱚᱨᱮ ᱞᱟᱝ ᱜᱤᱫᱽᱨᱟᱹ ᱫᱚᱞᱟᱝ ᱯᱟᱲᱦᱟᱣ ᱦᱚᱪᱚ ᱠᱚᱣᱟ᱾ ᱤᱭᱟ ᱦᱳᱭ, ᱞᱟᱹᱭ ᱟᱢ ᱡᱮᱛᱮ ᱵᱮᱲᱮ ᱤᱝᱞᱤᱥ ᱢᱤᱰᱤᱭᱟᱢ ᱨᱮᱱᱟᱜ ᱜᱤᱫᱽᱨᱟᱹ ᱞᱟᱝ ᱯᱟᱲᱦᱟᱣ ᱠᱚᱣᱟ, ᱛᱚᱵᱮ ᱞᱟᱝ ᱯᱟᱲᱦᱟᱣ ᱠᱚᱜᱮᱭᱟ ᱱᱟᱦᱟᱜ ᱩᱛᱠᱟᱹ᱾ ᱪᱤᱠᱟᱹᱛᱮᱢ ᱯᱟᱲᱦᱟᱣ ᱠᱚᱣᱟ? ᱟᱢᱟᱜ ᱯᱩᱭᱥᱟᱹ ᱫᱚᱢ ᱫᱚᱦᱚ ᱡᱟᱣᱨᱟᱭᱮᱫ ᱨᱮ ᱥᱮ ᱟᱢᱟᱜ ᱯᱩᱭᱥᱟᱹ ᱢᱟ ᱠᱷᱚᱨᱪᱚ ᱪᱟᱵᱟᱭ᱾ ᱛᱮᱦᱮᱧ ᱫᱚ ᱚᱱᱟᱧ ᱞᱟᱹᱭᱟᱢ ᱠᱟᱱᱟ, ᱵᱮᱥ ᱵᱮᱥ ᱛᱤᱧ ᱞᱟᱹᱭᱟᱢ ᱠᱟᱱᱟ᱾ ᱦᱚᱸ᱾ ᱟᱢ ᱦᱚᱧᱦᱟᱨᱤᱧ ᱛᱤᱠᱤᱱ ᱞᱟᱹᱭᱟᱠᱤᱱ ᱢᱮ, ᱡᱟᱭᱜᱟ ᱜᱮᱵᱚᱱ ᱦᱟᱹᱴᱤᱧᱟ, ᱤᱧ ᱫᱚ ᱮᱠᱞᱟ ᱛᱮᱫᱚ ᱵᱟᱹᱧ ᱠᱟᱹᱢᱤ ᱫᱟᱲᱮᱭᱟᱜᱼᱟ᱾ ᱭᱟ, ᱡᱟᱭᱜᱟ ᱦᱟᱹᱴᱤᱧ ᱠᱟᱛᱷᱟ᱾ ᱪᱮᱫ ᱠᱟᱛᱷᱟᱢ ᱞᱟᱹᱭᱟ? ᱡᱟᱭᱜᱟ ᱫᱚ ᱪᱮᱫᱟᱜ ᱮᱢ ᱦᱟᱹᱴᱤᱧᱟ ᱞᱟᱹᱭ ᱢᱮᱥᱮ? ᱟᱞᱟᱝ ᱞᱟᱝ ᱪᱟᱥ ᱡᱚᱝᱟ, ᱟᱞᱟᱝ ᱞᱟᱝ ᱫᱚᱦᱚ ᱡᱚᱝᱟ, ᱟᱞᱟᱝᱟᱜ ᱞᱟᱝ ᱡᱩᱫᱟᱹ ᱞᱟᱝ ᱪᱟᱥᱟ, ᱟᱹᱠᱤᱱᱟᱜ ᱡᱩᱫᱟᱹ ᱠᱤᱱ ᱪᱟᱥᱟ, ᱟᱨ ᱤᱧ ᱫᱚ ᱩᱱᱟᱹᱜ ᱵᱟᱹᱧ ᱠᱷᱟᱴᱟᱹᱣ ᱫᱟᱲᱮᱭᱟᱜᱼᱟ ᱫᱤᱱ ᱦᱤᱞᱳᱜ ᱠᱚᱫᱚ᱾ ᱮ ᱜᱚ, ᱵᱩᱡᱷᱟᱹᱣ ᱠᱮᱫ? ᱵᱟᱝᱟ, ᱡᱟᱭᱜᱟ ᱦᱟᱹᱴᱤᱧ ᱠᱟᱛᱷᱟᱢ ᱞᱟᱹᱭᱮᱜᱼᱟ ᱟᱨ ᱪᱟᱥ ᱠᱟᱛᱷᱟᱢ ᱞᱟᱹᱭᱮᱜᱼᱟ᱾ ᱟᱵᱚ ᱫᱚ ᱢᱤᱫ ᱴᱷᱮᱱ ᱜᱮᱵᱚᱱ ᱪᱟᱥᱟ ᱟᱨ ᱢᱤᱫ ᱴᱷᱮᱱ ᱜᱮᱵᱚᱱ ᱛᱟᱦᱮᱱᱟ᱾ ᱢᱤᱫ ᱴᱷᱮᱱ ᱪᱟᱥ ᱠᱟᱛᱮ ᱚᱱᱟ ᱡᱚᱛᱚ ᱦᱚᱲ ᱵᱚᱱ ᱡᱚᱢᱟ ᱟᱨ ᱟᱞᱟᱝ ᱥᱩᱢᱩᱝ ᱞᱟᱝ ᱠᱟᱹᱢᱤᱭᱟ ᱵᱟᱝ? ᱭᱟ ᱦᱳᱭ, ᱠᱟᱹᱢᱤ ᱢᱟ ᱠᱟᱹᱢᱤᱭᱮᱫ ᱜᱮ ᱫᱚᱠᱤᱱ, ᱩᱱᱠᱤᱱ ᱦᱚᱸ ᱵᱟᱝᱟ ᱢᱟ ᱢᱮᱱᱛᱮ ᱫᱚ ᱵᱟᱝᱟ, ᱠᱟᱹᱢᱤᱭᱮᱫ ᱜᱮᱭᱟ ᱠᱤᱱ᱾ ᱭᱟ, ᱟᱞᱟᱝ ᱡᱩᱫᱤ ᱞᱟᱝ ᱵᱷᱤᱱᱟᱹ ᱞᱮ, ᱡᱩᱫᱟᱹ ᱡᱩᱫᱟᱹ ᱵᱚᱱ ᱪᱟᱥ ᱞᱮᱠᱷᱟᱱ ᱫᱚ ᱯᱩᱭᱥᱟᱹ ᱵᱚᱫᱚᱞ ᱚᱱᱟ ᱦᱩᱲᱩ ᱟᱹᱠᱷᱨᱤᱧ ᱠᱟᱛᱮ ᱯᱩᱭᱥᱟᱹ ᱠᱚᱞᱟᱝ ᱫᱚᱦᱚ ᱡᱟᱣᱨᱟ ᱡᱚᱝᱟ, ᱟᱞᱟᱝᱟᱜ ᱜᱮ ᱦᱩᱭᱩᱜ ᱛᱟᱞᱟᱝ᱾ ᱮ ᱜᱚ, ᱟᱢᱟᱜ ᱞᱟᱹᱭ ᱦᱚᱸ ᱴᱷᱤᱠ ᱫᱚᱢ ᱴᱷᱤᱠ ᱜᱮᱢ ᱞᱟᱹᱭᱮᱜᱼᱟ ᱡᱮ, ᱢᱮᱱᱠᱷᱟᱱ ᱱᱮᱛᱟᱨ ᱨᱮᱫᱚ ᱵᱟᱞᱟᱝ ᱵᱷᱤᱱᱟᱹᱜᱼᱟ ᱜᱚ᱾ ᱦᱟᱯᱮ ᱟᱨ ᱠᱤᱪᱷᱩ ᱫᱤᱱ ᱯᱚᱨᱮ ᱵᱷᱤᱱᱟᱹ ᱠᱷᱟᱱ ᱞᱟᱝ ᱵᱷᱤᱱᱟᱹᱜᱼᱟ᱾ ᱟᱢ ᱫᱚ ᱚᱱᱠᱟᱱ ᱜᱮᱭᱟ, ᱵᱷᱤᱱᱟᱹ ᱯᱟᱥᱴᱟ ᱜᱮ ᱵᱟᱢ ᱞᱟᱹᱭᱟ᱾ ᱟᱢ ᱤᱧ ᱪᱮᱫ ᱞᱮᱠᱟ ᱨᱮᱢ ᱠᱟᱹᱢᱤ ᱦᱚᱪᱚᱧᱟ, ᱠᱚᱥᱴᱚ ᱦᱚᱪᱚᱧᱟ, ᱟᱢ ᱫᱚ ᱤᱱᱟᱹ ᱜᱮᱛᱟᱢ᱾ ᱟᱢ ᱫᱚ ᱵᱟᱢ ᱢᱮᱱ ᱫᱟᱲᱮᱭᱟᱜᱼᱟ, ᱤᱧ ᱵᱟᱰᱟᱭ ᱜᱮᱭᱟ᱾ ᱛᱤᱥ ᱫᱤᱱ ᱠᱷᱚᱱᱤᱧ ᱞᱟᱹᱭᱟᱢ ᱠᱟᱱᱟ, ᱦᱚᱧᱦᱟᱨᱤᱧ ᱞᱟᱹᱭᱟᱭ ᱢᱮᱥᱮ, ᱚᱱᱟ ᱠᱟᱛᱷᱟ ᱞᱟᱹᱭᱟᱭ ᱠᱟᱱᱟ᱾ ᱵᱟᱝ ᱫᱚ ᱵᱟᱵᱟᱢ ᱞᱟᱹᱭᱟᱭ ᱠᱟᱱ, ᱵᱟᱝ ᱫᱚ ᱦᱚᱧᱦᱟᱨᱤᱧ ᱞᱟᱹᱭᱟᱭ᱾ ᱟᱢ ᱫᱚ ᱪᱮᱫ ᱦᱚᱸ ᱵᱟᱢ ᱞᱟᱹᱭ ᱫᱟᱲᱮᱭᱟᱜᱼᱟ, ᱫᱤᱱ ᱜᱮ ᱱᱤᱝᱠᱟᱹ ᱜᱮ ᱠᱩᱲᱤ ᱞᱮᱠᱟᱢ ᱛᱷᱤᱨ ᱠᱚᱜᱼᱟ, ᱛᱤᱥ ᱫᱤᱱ ᱠᱤᱱ ᱞᱟᱹᱭᱟ ᱯᱮᱲᱟ, ᱤᱧ ᱫᱚ ᱤᱧ ᱜᱤᱧ ᱞᱟᱹᱭᱟ, ᱟᱢ ᱫᱚ ᱵᱟᱢ ᱞᱟᱹᱭ ᱮ ᱜᱚ, ᱫᱟᱲᱮᱭᱟᱜᱼᱟ᱾ ᱟᱸᱡᱚᱢ ᱢᱮ, ᱟᱢ ᱫᱚ ᱟᱞᱚᱢ ᱞᱟᱹᱭᱟ ᱥᱮ, ᱟᱢ ᱟᱞᱚᱢ ᱞᱟᱹᱭᱟ ᱟᱨ ᱤᱧ ᱦᱚᱸ ᱵᱟᱹᱧ ᱞᱟᱹᱭᱟ, ᱥᱚᱢᱚᱭ ᱥᱮᱴᱮᱨ ᱞᱮᱱ ᱜᱮ, ᱩᱱ ᱠᱷᱚᱱᱟᱜ ᱧᱮᱞ ᱦᱩᱭᱩᱜᱼᱟ ᱱᱟᱦᱟᱜ᱾ ଆହତ ଯବାନଙ୍କୁ ଡାକ୍ତରଖାନାରେ ଭର୍ତ୍ତି କରାଯାଇଛି। ନମ୍ବର 2 ᱮ ᱜᱚ, ᱟᱢ ᱫᱚ ᱱᱚᱛᱮ ᱨᱮ ᱫᱩᱲᱩᱵ ᱠᱟᱛᱮ ᱱᱤᱭᱩᱡᱽ ᱧᱮᱞ ᱢᱮ, ᱦᱳᱭ᱾ ᱦᱟᱱᱛᱮ ᱨᱮᱫᱚ ᱧᱟᱛᱟ ᱧᱮᱨᱟ ᱛᱤᱠᱤᱱ ᱡᱚᱛᱚᱱᱟᱜ ᱠᱤᱱ ᱦᱟᱹᱴᱤᱧ ᱪᱟᱵᱟ ᱠᱮᱫᱟ᱾ ᱪᱮᱫ? ᱩᱛᱩ ᱠᱤᱱ ᱦᱟᱹᱴᱤᱧ ᱪᱟᱵᱟ ᱠᱮᱜᱼᱟ? ᱟᱫᱚ ᱵᱟᱢ ᱞᱟᱹᱭᱟᱫ ᱠᱤᱱᱟ ᱫᱟᱠᱟ ᱵᱟᱹᱧ ᱡᱚᱢ ᱟᱠᱟᱫ ᱛᱟᱦᱮᱸᱫ, ᱯᱚᱭᱥᱟ ᱨᱮᱡ ᱟᱹᱧ ᱠᱮᱭᱟ᱾ ᱩᱛᱩ ᱫᱚ ᱵᱟᱝ ᱪᱟᱵᱟᱜ ᱠᱟᱱᱟ, ᱦᱟᱥᱟ ᱪᱟᱵᱟᱭᱮᱱᱟ᱾ ᱦᱟᱥᱟ ᱪᱟᱵᱟᱭᱮᱱᱟ? ᱩᱛᱩ ᱫᱚ ᱪᱮᱫ ᱠᱚ ᱧᱤᱫᱤᱨ ᱠᱮᱜᱼᱟ ᱥᱮ ᱦᱟᱥᱟᱜ ᱠᱟᱱ ᱫᱚ? ᱚᱱᱟ ᱠᱟᱛᱷᱟ ᱫᱚ ᱵᱟᱝᱟ, ᱚᱱᱟ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱ ᱫᱚ᱾ ᱟᱫᱚᱢ ᱵᱩᱡᱷᱟᱹᱣ ᱤᱧᱟ ᱛᱚᱵᱮ ᱛᱚ, ᱚᱱᱠᱟ ᱪᱮᱫ ᱠᱟᱛᱮ ᱩᱞᱴᱟᱹ ᱩᱞᱴᱟᱹᱢ ᱞᱟᱹᱭᱟᱹᱧ ᱠᱟᱱ? ᱧᱟᱛᱟ ᱧᱮᱨᱟᱭ ᱞᱟᱹᱭᱟ ᱯᱟᱨᱮ ᱟᱞᱟᱝ ᱪᱮᱫ ᱦᱚᱸ ᱵᱟᱞᱟᱝ ᱠᱟᱹᱢᱤᱭᱮᱜᱼᱟ᱾ ᱟᱨ ᱚᱱᱟ ᱠᱷᱟᱹᱛᱤᱨ ᱛᱮ ᱦᱟᱥᱟ ᱡᱩᱢᱤ ᱠᱚᱠᱤᱱ ᱦᱟᱹᱴᱤᱧ ᱞᱟᱹᱜᱤᱫ᱾ ᱡᱚᱛᱚ ᱠᱚ ᱦᱟᱹᱴᱤᱧ ᱪᱟᱵᱟ ᱞᱮᱠᱷᱟᱱ ᱦᱟᱸᱜ ᱛᱚᱜᱚᱡᱟᱢ ᱦᱟᱸᱜ᱾ ᱪᱮᱫ ᱯᱮ ᱦᱟᱹᱴᱤᱧᱟ ᱭᱟ? ᱪᱮᱫ ᱞᱮ ᱦᱟᱹᱴᱤᱧᱟ? ᱟᱢ ᱫᱚ ᱟᱢ ᱵᱟᱵᱟ ᱚᱠᱟ ᱞᱮᱠᱟ ᱡᱚᱢ ᱞᱟᱹᱜᱤᱫ ᱮ ᱞᱚᱜᱚᱱᱟ, ᱟᱢ ᱦᱚᱸ ᱚᱱᱠᱟ ᱜᱮ ᱡᱚᱢ ᱞᱟᱹᱜᱤᱫ ᱜᱮ, ᱦᱳᱭ᱾ ᱪᱮᱫ ᱯᱮ ᱦᱟᱹᱴᱤᱧᱟ ᱫᱚ? ᱟᱢ ᱫᱚ ᱚᱱᱟ ᱠᱚᱫᱚ ᱪᱮᱫ ᱦᱚᱸ ᱵᱟᱢ ᱵᱟᱰᱟᱭᱟ᱾ ᱚ ᱵᱩᱫᱩ ᱭᱟ, ᱩᱴᱷᱟᱹᱜ ᱢᱮ, ᱟᱢ ᱫᱚ ᱚᱱᱠᱟ ᱜᱮ ᱮᱜᱮᱨᱟ᱾ ᱟᱢ ᱪᱮᱫ ᱞᱟᱹᱭ ᱥᱟᱱᱟᱭᱮᱫ ᱢᱮ ᱢᱟᱥᱮ ᱯᱩᱥᱴᱟᱹ ᱯᱩᱥᱴᱤ ᱞᱟᱹᱭᱟᱹᱧ ᱢᱮ᱾ ᱮ ᱜᱚ, ᱟᱢ ᱫᱚ ᱩᱱᱟᱹᱜ ᱥᱟᱫᱟ ᱥᱤᱫᱟᱹᱧ ᱵᱩᱡᱷᱟᱹᱣᱟᱢ ᱠᱟᱱᱟ, ᱵᱟᱢ ᱵᱩᱡᱷᱟᱹᱣ ᱫᱟᱲᱮᱭᱟᱜ ᱠᱟᱱᱟ ᱥᱮ ᱪᱮᱫ? ᱵᱟᱵᱟ ᱢᱮᱱᱟᱭ ᱜᱮᱭᱟ, ᱩᱱᱤ ᱪᱮᱫ ᱟᱹᱣᱨᱤ ᱞᱟᱹᱭ ᱵᱷᱳᱨ ᱩᱱᱠᱤᱱᱟᱜ ᱞᱟᱹᱭ ᱠᱟᱛᱷᱟ ᱟᱸᱡᱚᱢ ᱛᱮᱜᱮ ᱟᱢ ᱫᱚ ᱟᱢ ᱜᱮᱢ ᱤᱭᱟᱹ ᱜᱚᱫᱚᱜ ᱠᱟᱱᱟ, ᱦᱮᱸ, ᱵᱤᱵᱤᱞᱤ ᱠᱟᱨᱚᱱ ᱞᱮᱠᱟᱢ ᱯᱷᱟᱫ ᱯᱷᱟᱫᱟ ᱜᱚᱫᱚᱜ ᱠᱟᱱᱟ ᱵᱟ᱾ ᱮ ᱜᱚ, ᱟᱫᱚ ᱟᱸᱡᱚᱢ ᱠᱮᱫ ᱠᱤᱱ ᱫᱚᱧ, ᱟᱸᱡᱚᱢ ᱦᱚᱸ, ᱩᱱᱠᱤᱱ ᱫᱚ ᱞᱟᱹᱭ ᱦᱚᱪᱚ ᱟᱹᱠᱤᱱ ᱢᱮ, ᱩᱱᱠᱤᱱ ᱫᱚ ᱞᱟᱹᱭ ᱦᱚᱪᱚ ᱟᱹᱠᱤᱱ ᱢᱮ, ᱩᱱᱠᱤᱱᱟᱜ ᱞᱟᱹᱭ ᱨᱮᱫᱚ ᱪᱮᱫ ᱢᱮᱱᱟᱜᱼᱟ? ᱟᱹᱠᱤᱱ ᱠᱤᱱ ᱞᱟᱹᱭ ᱞᱮᱠᱷᱟᱱ ᱦᱩᱭ ᱜᱚᱫᱚᱜᱼᱟ ᱵᱟ? ᱦᱮᱸ? ᱦᱩᱰᱤᱧ ᱦᱚᱲ ᱦᱩᱭ ᱠᱟᱛᱮ ᱩᱱᱟᱹᱜ ᱠᱤᱱ ᱞᱟᱹᱭ ᱜᱚᱫᱮᱜᱼᱟ᱾ ᱤᱧ ᱫᱚ ᱱᱚᱜᱼᱚᱭ ᱢᱟᱨᱟᱝ ᱦᱚᱲ ᱦᱩᱭ ᱠᱟᱛᱮ ᱪᱮᱫ ᱦᱚᱸ ᱵᱟᱹᱧ ᱞᱟᱹᱭᱮᱜᱼᱟ ᱟᱨ ᱵᱟᱵᱟ ᱦᱚᱸ ᱪᱮᱫ ᱦᱚᱸ ᱵᱟᱭ ᱞᱟᱹᱭᱮᱜᱼᱟ᱾ ᱩᱱᱠᱤᱱ ᱟᱹᱠᱤᱱ ᱠᱷᱟᱹᱞᱤ ᱢᱚᱱ ᱢᱩᱠᱷᱤ ᱦᱟᱱᱟ ᱱᱟᱣᱟ ᱠᱤᱱ ᱞᱟᱹᱭ ᱜᱚᱫᱟ, ᱚᱱᱟ ᱛᱮᱢ ᱯᱟᱹᱛᱭᱟᱹᱣ ᱜᱚᱫᱚᱜ ᱠᱟᱱᱟ ᱵᱟ? ᱮ ᱜᱚ, ᱟᱫᱚ ᱵᱟᱹᱧ ᱯᱟᱹᱛᱭᱟᱹᱜᱼᱟ ᱥᱮ? ᱟᱸᱡᱚᱢ ᱠᱮᱫ ᱠᱤᱱ ᱫᱚᱧ ᱨᱚᱯᱚᱲ ᱠᱟᱱᱟ ᱠᱤᱱ᱾ ᱵᱟᱵᱟ ᱦᱚᱸ ᱡᱩᱫᱤ ᱩᱱᱠᱤᱱ ᱯᱟᱥᱴᱟᱭ ᱢᱮᱱᱠᱷᱟᱱ? ᱵᱟᱝᱟ, ᱵᱟᱵᱟ ᱛᱤᱥ ᱦᱚᱸ ᱟᱢ ᱱᱤᱡᱮᱛᱮ ᱢᱮᱛᱟᱢᱟ, ᱮᱱ ᱦᱤᱞᱳᱜ ᱟᱢ ᱯᱟᱹᱛᱭᱟᱹᱜ ᱢᱮ ᱡᱮ ᱵᱟᱝᱟ, ᱵᱟᱵᱟ ᱦᱚᱸᱭ ᱞᱟᱹᱭᱮᱜᱼᱟ, ᱦᱟᱹᱴᱤᱧ ᱟᱵᱚ ᱥᱮᱵᱚ ᱵᱷᱟᱜᱚᱜᱼᱟ ᱥᱮᱵᱚ ᱵᱷᱤᱱᱟᱹᱜᱼᱟ, ᱵᱩᱡᱷᱟᱹᱣ᱾ ᱵᱟᱵᱟ ᱛᱤᱱ ᱵᱷᱳᱨ ᱵᱟᱭ ᱞᱟᱹᱭᱟ, ᱢᱟᱱᱮ ᱫᱚ ᱵᱷᱤᱱᱟᱹᱜ ᱠᱟᱛᱷᱟ ᱠᱚ ᱟᱞᱚᱢ ᱞᱟᱹᱭᱟ᱾ ᱟᱹᱠᱤᱱ ᱡᱟᱦᱟᱱᱟᱜ ᱠᱤᱱ ᱢᱮᱱᱟ, ᱢᱮᱱ ᱦᱚᱪᱚᱱᱚᱜ, ᱟᱢ ᱚᱱᱟ ᱨᱮ ᱞᱩᱛᱩᱨ ᱟᱞᱚᱢ ᱟᱸᱡᱚᱢᱟ, ᱵᱩᱡᱷᱟᱹᱣ᱾ ᱚ, ᱴᱷᱤᱠ ᱜᱮᱭᱟ᱾ ᱳᱦᱳ, ᱪᱮᱫ ᱠᱚᱥᱴᱚ ᱵᱩᱡᱷᱟᱹᱜ ᱠᱟᱱᱟ ᱱᱚᱣᱟ ᱥᱤᱛᱩᱝ᱾ ᱡᱟᱹᱦᱩ, ᱟᱞᱮ ᱟᱹᱛᱩ ᱨᱮᱢᱟ ᱡᱟᱦᱟᱸ ᱠᱚ ᱢᱤᱛᱟᱹᱧ ᱠᱟᱱᱟ, ᱟᱞᱮᱭᱟᱜ ᱵᱞᱚᱠ ᱨᱮᱦᱚᱸ ᱤᱧ ᱠᱚ ᱢᱤᱛᱟᱹᱧ ᱠᱟᱱᱟ, ᱢᱤᱛᱟᱹᱧ ᱠᱟᱱᱟ ᱠᱚ, ᱡᱚᱛᱚ ᱦᱚᱲ ᱠᱚ ᱵᱷᱤᱱᱟᱹ ᱪᱟᱵᱟᱜ ᱠᱟᱱᱟ, ᱟᱯᱮ ᱚᱲᱟᱜ ᱦᱚᱲ ᱪᱮᱫ ᱞᱮᱠᱟᱨᱮ ᱢᱤᱫ ᱨᱮ ᱢᱮᱱᱟᱜ ᱯᱮᱭᱟ? ᱱᱚᱣᱟ ᱠᱟᱛᱷᱟ ᱠᱚᱧ ᱟᱸᱡᱚᱢ ᱠᱷᱟᱱ ᱤᱧᱟᱹᱜ ᱠᱚᱲᱟᱢ ᱠᱚ ᱢᱚᱬᱮ ᱟᱴᱟᱞ ᱛᱮ ᱚᱥᱟᱨ ᱜᱤᱧ ᱵᱩᱡᱷᱟᱹᱣ ᱜᱚᱫᱟ᱾ ᱡᱟᱹᱦᱩ, ᱦᱚᱯᱚᱱᱤᱧ ᱛᱤᱠᱤᱱ ᱦᱚᱸ ᱤᱧᱟᱹᱜ ᱠᱟᱛᱷᱟ ᱠᱤᱱ ᱟᱸᱡᱚᱢ ᱟᱠᱟᱫᱼᱟ, ᱦᱚᱯᱚᱱᱤᱧ ᱛᱤᱠᱤᱱ ᱦᱚᱸ ᱦᱚᱯᱚᱱᱤᱧ ᱞᱮᱠᱟ, ᱟᱨ ᱠᱤᱢᱤᱱ ᱦᱚᱸ ᱱᱚᱝᱠᱟᱱ ᱠᱤᱱᱤᱧ ᱧᱟᱢ ᱟᱠᱟᱫ ᱠᱤᱱᱟ, ᱩᱱᱠᱤᱱ ᱦᱚᱸ ᱤᱧᱟᱹᱜ ᱠᱟᱛᱷᱟ ᱠᱤᱱ ᱟᱸᱡᱚᱢᱮᱜᱼᱟ᱾ ᱱᱚᱝᱠᱟᱱ ᱦᱚᱯᱚᱱ ᱠᱤᱢᱤᱱ ᱫᱚ ᱵᱷᱟᱜᱽᱭᱚ ᱨᱮᱠᱚ ᱛᱟᱦᱮᱸ ᱞᱮᱱᱟ ᱠᱚ ᱧᱟᱢᱚᱜᱼᱟ᱾ ᱱᱚᱣᱟ ᱫᱚ ᱯᱟᱞᱮ ᱢᱟᱨᱟᱝ ᱵᱩᱨᱩᱣᱟᱜ ᱟᱹᱥᱤᱥ ᱛᱮᱜᱮ ᱟᱞᱮᱭᱟᱜ ᱥᱚᱝᱥᱟᱨ ᱫᱚ ᱟᱹᱰᱤ ᱱᱟᱯᱟᱭ ᱪᱟᱹᱞᱩ ᱟᱠᱟᱱᱟ᱾ ᱮ ᱵᱟ, ᱥᱤᱛᱩᱝ ᱵᱮᱲᱟ ᱚᱠᱟ ᱛᱮᱵᱤᱱ ᱪᱟᱞᱟᱣ ᱞᱮᱱᱟ? ᱥᱚᱨᱵᱚᱛ ᱫᱟᱜ ᱞᱤᱧ ᱟᱹᱜᱩ ᱠᱟᱜᱼᱟ, ᱧᱩᱭ ᱵᱤᱱ᱾ ᱥᱚᱨᱵᱚᱛ ᱫᱟᱜ ᱵᱤᱱ ᱟᱹᱜᱩ ᱠᱟᱜᱼᱟ ᱵᱟ ᱵᱟᱹᱦᱩ ᱭᱳ? ᱦᱳᱭ᱾ ᱦᱳᱭ᱾ ᱮ ᱵᱟ, ᱚᱱᱟ ᱫᱚ ᱟᱞᱚᱵᱤᱱ ᱧᱩᱭᱟ, ᱱᱚᱣᱟ ᱧᱩᱭ ᱵᱤᱱ, ᱤᱧᱤᱧ ᱟᱹᱜᱩ ᱟᱠᱟᱫ ᱵᱤᱱᱟ᱾ ᱮ ᱵᱟᱹᱦᱩ, ᱟᱹᱵᱤᱱ ᱦᱩᱰᱤᱧ ᱵᱟᱹᱦᱩ ᱢᱟᱵᱤᱱ ᱦᱮᱡ ᱮᱱᱟ ᱵᱟ? ᱫᱮ ᱛᱚᱵᱮ ᱟᱹᱵᱤᱱᱟᱜ ᱤᱧ ᱧᱩ ᱞᱮᱜᱮ᱾ ᱤᱧ ᱫᱚ ᱪᱮᱫ ᱵᱤᱥ ᱫᱟᱜ ᱤᱧ ᱟᱹᱜᱩ ᱠᱟᱫᱮᱭᱟ ᱥᱮ ᱱᱟ? ᱵᱟᱢ ᱧᱩ ᱦᱚᱪᱚᱣᱟᱭ ᱠᱟᱱ ᱫᱚ? ᱮᱱᱟ ᱤᱧ ᱦᱚᱸ ᱵᱤᱥ ᱫᱟᱜ ᱫᱚ ᱵᱟᱹᱧ ᱟᱹᱜᱩ ᱠᱟᱫᱮ, ᱵᱮᱥ ᱫᱟᱜ ᱜᱤᱧ ᱟᱹᱜᱩ ᱠᱟᱫᱮ᱾ ᱤᱧᱟᱜ ᱧᱩ ᱞᱮᱠᱷᱟᱱ ᱫᱚ ᱪᱤᱠᱟᱹ ᱠᱚᱜᱼᱟ ᱚᱱᱟ ᱫᱚ? ᱮᱱᱟ ᱢᱟ ᱵᱟᱢ ᱟᱹᱜᱩ ᱠᱟᱫᱮ ᱠᱟᱱᱟ, ᱢᱟᱲᱟᱝ ᱨᱮᱫᱚ ᱤᱧ ᱟᱹᱜᱩ ᱦᱩᱭᱟ ᱜᱮ ᱠᱟᱱᱟ, ᱟᱢ ᱦᱚᱸᱢ ᱦᱮᱡ ᱜᱚᱫ ᱮᱱᱟ᱾ ᱮᱱᱟ ᱠᱟᱹᱴᱤᱡ ᱛᱟᱞᱟᱝ ᱜᱮᱥᱮᱧ ᱛᱟᱭᱚᱢ ᱟᱠᱟᱱᱟ, ᱵᱟᱠᱷᱟᱱ ᱪᱮᱫ ᱤᱧ ᱫᱚ ᱵᱟᱹᱧ ᱟᱹᱜᱩᱣᱟᱭ ᱠᱟᱱ ᱛᱟᱦᱮᱸ ᱫᱚ ᱥᱮ? ᱫᱤᱱᱟᱹᱢ ᱫᱤᱱᱤᱧ ᱧᱮᱞᱮᱫ ᱢᱮᱭᱟ, ᱤᱧ ᱵᱟᱵᱟ ᱡᱟᱦᱟᱸ ᱛᱤᱱ ᱨᱮᱜᱮ ᱡᱟᱦᱟᱱᱟᱜ ᱜᱤᱧ ᱟᱹᱜᱩᱣᱟᱭ ᱠᱟᱱᱟ, ᱩᱱ ᱨᱮᱜᱮ ᱟᱢ ᱦᱚᱸᱢ ᱟᱹᱜᱩ ᱟᱭ ᱠᱟᱱᱟ᱾ ᱤᱱᱟᱹ ᱠᱷᱟᱱ ᱜᱮ ᱵᱟᱵᱟᱭ ᱞᱟᱹᱭ ᱢᱟ ᱡᱮ ᱟᱢ ᱜᱮᱢ ᱠᱟᱹᱢᱤ ᱠᱟᱱᱟ ᱵᱟ? ᱵᱟᱝᱟ, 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 ᱟᱢ ᱜᱮ ᱟᱹᱰᱤᱢ ᱠᱷᱟᱹᱴᱩᱣᱟᱹ ᱠᱟᱱᱟ ᱵᱟ ᱱᱟ, ᱟᱹᱰᱤᱢ ᱠᱷᱟᱹᱴᱩᱣᱟᱹ ᱠᱟᱱᱟ ᱵᱟ ᱥᱮ? ᱪᱮᱫ ᱞᱮᱠᱟᱢ ᱯᱷᱩᱴᱟᱹᱱᱤ ᱜᱚᱫᱮᱭᱟ, ᱥᱟᱦᱚ ᱜᱮᱢ ᱥᱟᱰᱟᱝ ᱠᱚᱜ ᱠᱟᱱᱟ, ᱤᱧᱤᱧ ᱠᱷᱟᱹᱴᱩᱣᱟᱹ ᱟᱹᱜᱩᱣᱟᱢᱟ ᱟᱨ ᱟᱢᱮᱢ ᱛᱚᱜᱚᱡᱟ ᱵᱟ? ᱟᱫᱚ ᱦᱩᱰᱤᱧᱤᱡ ᱠᱟᱱᱟ, ᱦᱩᱰᱤᱧᱤᱡ ᱞᱮᱠᱟ ᱛᱟᱦᱮᱱ ᱢᱮ᱾ ᱮᱱᱟ ᱦᱩᱰᱤᱧᱤᱡ ᱢᱮᱱᱛᱮ ᱟᱫᱚ ᱵᱟᱹᱧ ᱞᱟᱹᱭᱟ, ᱢᱚᱪᱟ ᱮ ᱵᱟᱹᱦᱩ, ᱛᱷᱤᱨ ᱞᱮᱱ ᱵᱤᱱ᱾ ᱛᱷᱤᱨᱚᱜ ᱵᱤᱱ᱾ ᱢᱟᱱᱮ ᱤᱧ ᱱᱚᱰᱮ ᱜᱟᱨᱰᱤᱭᱟᱱ ᱤᱧ ᱫᱩᱲᱩᱵ ᱟᱠᱟᱱᱟ, ᱤᱧ ᱫᱚ ᱵᱟᱹᱵᱤᱱ ᱵᱟᱛᱟᱣᱤᱧ ᱠᱟᱱᱟ, ᱟᱹᱵᱤᱱ ᱜᱮᱵᱤᱱ ᱦᱩᱨᱤᱭᱮᱜᱼᱟ, ᱦᱮᱸ? ᱦᱮᱸ ᱵᱟᱹᱦᱩ, ᱪᱮᱫ ᱪᱤᱠᱟᱹ ᱟᱠᱟᱱᱟ ᱞᱟᱹᱭᱟᱹᱧ ᱵᱤᱱ ᱥᱮ? ᱪᱮᱫ ᱠᱟᱛᱷᱟ ᱢᱟᱥᱮ ᱵᱟ? ᱧᱟᱛᱟᱧ ᱮᱨᱟᱭ ᱞᱟᱹᱭᱟ ᱦᱟᱥᱟ ᱦᱟᱹᱴᱤᱧ ᱠᱟᱛᱷᱟ᱾ ᱚᱱᱟ ᱠᱷᱟᱹᱛᱤᱨ ᱛᱮᱜᱮ ᱛᱚ ᱯᱷᱤᱛ ᱯᱷᱤᱛ ᱵᱟᱲᱟᱜ ᱠᱟᱱ᱾ ᱪᱮᱫ ᱵᱟᱹᱧ ᱯᱷᱤᱛ ᱯᱷᱤᱛᱚᱜ ᱠᱟᱱᱟ, ᱪᱮᱫ ᱵᱟᱹᱧ ᱯᱷᱤᱛ ᱯᱷᱤᱛᱚᱜ? ᱦᱮᱸ ᱱᱟ? ᱟᱢ ᱢᱤᱫ ᱫᱤᱱ ᱜᱟᱱ ᱠᱟᱹᱢᱤᱢ ᱪᱟᱞᱟᱜ ᱠᱟᱱᱟ ᱥᱮ ᱱᱟ, ᱢᱩᱞᱤᱭᱟᱹ ᱛᱟᱱᱟᱜ ᱫᱟᱠᱟᱢ ᱤᱫᱤᱭᱟᱠᱚᱣᱟ ᱥᱮ ᱠᱟᱹᱢᱤ ᱛᱮᱱᱟᱜ ᱮᱢ ᱪᱟᱞᱟᱜᱼᱟ? ᱵᱟᱹᱧ ᱟᱫᱚ ᱤᱧ ᱫᱚ ᱚᱲᱟᱜ ᱨᱮᱫᱚ ᱵᱟᱹᱧ ᱠᱟᱹᱢᱤ ᱠᱟᱱᱟ ᱥᱮ ᱱᱟ? ᱮᱱᱟ ᱚᱲᱟᱜ ᱨᱮᱢ ᱠᱟᱹᱢᱤ ᱠᱟᱱ ᱨᱮᱦᱚᱸ ᱢᱤᱫ ᱰᱚᱸᱰᱮᱠ ᱫᱚ ᱵᱟᱢ ᱪᱟᱞᱟᱜᱼᱟ ᱥᱮ, ᱟᱨᱮᱢ ᱞᱟᱹᱭᱟ ᱟᱹᱰᱤ ᱠᱷᱟᱹᱴᱩᱣᱟᱹ ᱠᱟᱱ ᱫᱚ, ᱚᱱᱠᱟ ᱟᱨᱚᱢ ᱢᱤᱛᱟᱹᱧᱟ ᱵᱟ, ᱦᱚᱸ ᱠᱤᱱ ᱠᱟᱹᱢᱤ ᱠᱟᱱᱟ, ᱪᱮᱫ ᱵᱟᱹᱧ ᱞᱟᱹᱭᱟ ᱢᱟᱥᱮ ᱵᱟ, ᱦᱟᱥᱟ ᱦᱟᱹᱴᱤᱧ ᱠᱟᱛᱷᱟ ᱫᱚ? ᱟᱹᱞᱤᱧ ᱜᱮ ᱡᱚᱛᱚᱣᱟᱜ ᱞᱤᱧ ᱠᱟᱹᱢᱤᱭᱟ᱾ ᱚᱠᱟ ᱞᱮᱠᱟᱭ ᱨᱚᱲᱮᱜᱼᱟ? ᱵᱟᱹᱧ ᱞᱟᱹᱭᱟ, ᱵᱟᱹᱧ ᱢᱮᱛᱟᱢᱟ ᱟᱨᱦᱚᱸ ᱵᱟ, ᱢᱟᱨᱟᱝ ᱠᱟᱱᱛᱮ ᱪᱮᱫ ᱫᱤᱥᱚᱢᱮᱢ ᱫᱤᱯᱤᱞ ᱟᱠᱟᱫᱼᱟ, ᱵᱟᱹᱧ ᱢᱮᱛᱟᱢᱟ᱾ ᱮ ᱵᱟ, ᱦᱳᱭ, ᱤᱧ ᱦᱚᱸ ᱚᱱᱟᱜᱤᱧ ᱞᱟᱹᱭᱮᱜᱼᱟ᱾ ᱟᱵᱚ ᱫᱚ ᱟᱫᱚ ᱢᱤᱫ ᱴᱷᱮᱱ ᱫᱚ ᱵᱟᱵᱚ ᱛᱟᱦᱮᱱᱟ, ᱟᱵᱚ ᱫᱚᱵᱚᱱ ᱵᱷᱤᱱᱟᱜᱼᱟ᱾ ᱟᱨ ᱱᱚᱜᱼᱚᱭ ᱛᱤᱱᱟᱹᱜ ᱦᱟᱥᱟ ᱢᱮᱱᱟᱜ ᱟᱠᱟᱫ ᱛᱟᱵᱚᱱ ᱫᱚ, ᱟᱹᱞᱤᱧ ᱦᱟᱹᱴᱤᱧᱟᱞᱤᱧ ᱢᱮ᱾ ᱦᱟᱹᱴᱤᱧᱟᱵᱤᱱ, ᱦᱮᱸ? ᱥᱚᱢᱟᱱ ᱥᱚᱢᱟᱱ ᱵᱚᱱ ᱦᱟᱹᱴᱤᱧᱟ᱾ ᱤᱧ ᱛᱤᱱ ᱵᱷᱳᱨᱤᱧ ᱛᱟᱦᱮᱱᱟ, ᱤᱱ ᱵᱷᱳᱨ ᱫᱚ ᱤᱧᱟᱜ ᱦᱟᱥᱟ ᱡᱩᱢᱤ ᱵᱟᱹᱧ ᱦᱟᱹᱴᱤᱧ ᱦᱚᱪᱚᱣᱟᱜᱼᱟ᱾ ᱪᱮᱫᱟᱜ ᱵᱟᱢ ᱦᱟᱹᱴᱤᱧ ᱦᱚᱪᱚᱣᱟᱜᱼᱟ? ᱧᱮᱞ ᱢᱮ ᱵᱟ, ᱠᱟᱹᱢᱤ ᱠᱷᱟᱱ ᱫᱚ ᱟᱹᱞᱤᱧ ᱚᱱᱮ ᱵᱟᱹᱦᱩ ᱟᱨ ᱤᱧ, ᱢᱟᱱᱮ, ᱡᱟᱹᱥᱛᱤ ᱞᱤᱧ ᱠᱟᱹᱢᱤᱭᱮᱫᱼᱟ, ᱞᱮᱠᱤᱱ ᱫᱟᱫᱟ ᱛᱟᱹᱠᱤᱱ ᱫᱚ ᱩᱱᱟᱹᱜ ᱫᱚ ᱵᱟᱹᱠᱤᱱ ᱠᱟᱹᱢᱤᱭᱮᱫᱼᱟ᱾ ᱡᱚᱢ ᱠᱷᱟᱱ ᱫᱚ ᱡᱷᱚᱛᱚ ᱢᱤᱫ ᱥᱚᱢᱟᱱ ᱛᱮᱵᱚᱱ ᱡᱚᱢᱮᱜᱼᱟ᱾ ᱪᱮᱫ ᱮᱢ ᱞᱟᱹᱭ ᱠᱮᱜᱼᱟ ᱦᱚᱯᱚᱱ? ᱪᱮᱫ ᱮᱢ ᱞᱟᱹᱭ ᱠᱮᱜᱼᱟ? ᱟᱹᱞᱤᱧ ᱪᱮᱫ ᱦᱚᱸ ᱵᱟᱹᱞᱤᱧ ᱠᱟᱹᱢᱤ ᱠᱟᱱᱟ᱾ ᱪᱮᱫ ᱵᱤᱱ ᱠᱟᱹᱢᱤ ᱠᱟᱱᱟ? ᱦᱮᱸ ᱵᱟ, ᱟᱹᱰᱤ ᱵᱤᱱ ᱯᱷᱩᱴᱟᱹᱲᱤ ᱜᱚᱫᱚᱜ ᱫᱚ, ᱦᱮᱡ ᱜᱚᱫ ᱛᱮᱵᱤᱱ᱾ ᱟᱫᱚ ᱟᱹᱵᱤᱱ ᱢᱟ ᱢᱟᱱᱮ ᱡᱟᱦᱟᱸ ᱛᱤᱨᱮ ᱟᱹᱵᱤᱱ ᱵᱤᱱ ᱪᱟᱞᱟᱜᱼᱟ, ᱟᱫᱚ ᱢᱤᱫ ᱴᱷᱮᱱ ᱜᱮ ᱡᱚᱛᱚ ᱦᱚᱲ ᱢᱤᱫ ᱴᱷᱮᱱ ᱥᱩᱨ ᱥᱩᱨ ᱵᱚ ᱠᱟᱹᱢᱤᱭᱟ ᱥᱮ ᱵᱟᱝ? ᱥᱩᱨ ᱥᱩᱨ ᱠᱟᱹᱢᱤ ᱠᱟᱛᱷᱟ ᱫᱚ ᱵᱟᱝᱟ᱾ ᱟᱫᱚ? ᱢᱟᱱᱮ ᱠᱟᱹᱢᱤᱭᱟᱵᱚᱱ ᱢᱟᱱᱮ ᱫᱚ, ᱟᱹᱞᱤᱧ ᱦᱟᱱᱛᱮ ᱨᱮᱞᱤᱧ ᱠᱟᱹᱢᱤᱭᱟ, ᱟᱹᱵᱤᱱ ᱱᱚᱛᱮ ᱨᱮᱵᱤᱱ ᱠᱟᱹᱢᱤᱭᱟ ᱥᱮ? ᱚᱱᱟ ᱫᱚ ᱵᱟᱝ ᱛᱮ, ᱟᱹᱞᱤᱧ ᱞᱤᱧ ᱪᱷᱩᱴᱟᱹᱣ ᱮᱱᱟ ᱢᱟᱱᱮ ᱟᱹᱵᱤᱱ ᱫᱚᱵᱤᱱ ᱦᱮᱡ ᱮᱱᱟ᱾ ᱦᱳᱭ, ᱛᱚᱵᱮᱢ ᱞᱟᱹᱭᱮᱫ ᱠᱷᱟᱱ ᱫᱚ ᱦᱟᱹᱴᱤᱧ ᱜᱤᱰᱤ ᱠᱟᱜᱼᱟ᱾ ᱚᱱᱟ ᱞᱟᱹᱜᱤᱫ ᱫᱤᱱ ᱥᱟᱨᱟ ᱟᱞᱚᱢ ᱨᱚᱲᱟ, ᱵᱩᱡᱷᱟᱹᱣ ᱠᱮᱜᱼᱟᱢ? ᱦᱳᱭ, ᱤᱧ ᱦᱚᱸ ᱚᱱᱟᱜᱤᱧ ᱞᱟᱹᱭᱟ, ᱦᱟᱹᱴᱤᱧ ᱟᱵᱚᱱ᱾ ᱟᱵᱚ ᱫᱚ ᱢᱤᱫ ᱴᱷᱮᱱ ᱛᱟᱦᱮᱸ ᱠᱟᱛᱮ ᱫᱚ ᱵᱟᱵᱚ ᱥᱚᱝᱥᱟᱨ ᱫᱟᱲᱮᱭᱟᱜᱼᱟ᱾ ᱚᱱᱟᱛᱮ ᱞᱟᱹᱭ, ᱤᱧ ᱫᱚ ᱦᱟᱹᱴᱤᱧ ᱟᱵᱚᱱ ᱠᱷᱟᱱ ᱫᱚ ᱵᱮᱥᱚᱜᱼᱟ᱾ ᱟᱢ ᱦᱚᱸ, ᱟᱹᱵᱤᱱ ᱦᱚᱸ ᱟᱹᱵᱤᱱᱟᱜ ᱦᱚᱨ ᱵᱤᱱ ᱧᱮᱞ ᱡᱚᱝᱟ, ᱟᱹᱞᱤᱧ ᱦᱚᱸ ᱟᱹᱞᱤᱧᱟᱜ ᱦᱚᱨ ᱞᱤᱧ ᱧᱮᱞ ᱡᱚᱝᱟ᱾ ᱦᱳᱭ, ᱦᱟᱹᱴᱤᱧ ᱟᱵᱚ᱾ ᱟᱹᱰᱤ ᱫᱤᱱ ᱠᱷᱚᱱ ᱱᱚᱣᱟ ᱫᱚᱧ ᱵᱩᱡᱷᱟᱹᱣ ᱵᱟᱲᱟᱭᱮᱫ ᱵᱤᱱ ᱜᱮ ᱛᱟᱦᱮᱸᱫ᱾ ᱠᱷᱚᱵᱚᱨ ᱠᱷᱚᱵᱚᱨ ᱨᱚᱯᱚᱲ ᱠᱚᱨᱮ ᱜᱤᱧ ᱵᱟᱲᱟᱭᱮᱫ ᱵᱤᱱ ᱛᱟᱦᱮᱸᱫ, ᱟᱹᱵᱤᱱ ᱫᱚ ᱵᱷᱤᱱᱟᱹᱜ ᱥᱟᱱᱟᱭᱮᱫ ᱵᱤᱱ ᱜᱮᱭᱟ, ᱵᱩᱡᱷᱟᱹᱣ? ᱦᱳᱭ, ᱟᱫᱚ ᱵᱟᱝ ᱵᱷᱤᱱᱟᱹᱜ ᱥᱟᱱᱟᱭᱮᱫ ᱞᱤᱧ ᱠᱷᱟᱹᱛᱤᱨ ᱛᱮᱜᱮ ᱞᱤᱧ ᱞᱟᱹᱭᱮᱫ, ᱟᱫᱚ ᱪᱮᱫ ᱠᱷᱟᱹᱞᱤ ᱛᱮᱜᱮ ᱞᱤᱧ ᱞᱟᱹᱭᱮᱫ? ᱚᱦᱚ, ᱛᱟ ᱢᱟᱱᱮ ᱫᱚ ᱟᱯᱮ ᱫᱚ ᱵᱷᱤᱛᱤᱨ ᱵᱷᱤᱛᱤᱨ ᱛᱮᱫᱚ ᱱᱩᱱᱟᱹᱜ ᱦᱟᱹᱵᱤᱡ ᱯᱮ ᱥᱮᱴᱮᱨ ᱟᱠᱟᱱᱟ ᱵᱟ? ᱤᱧ ᱫᱩᱧ ᱢᱚᱱᱮ ᱡᱚᱝ ᱠᱟᱱᱟ, ᱢᱟᱱᱮ ᱤᱧᱟᱹᱜ ᱥᱚᱝᱥᱟᱨ ᱫᱚ ᱯᱟᱞᱮᱱ ᱟᱹᱰᱤ ᱱᱟᱯᱟᱭ ᱪᱟᱹᱞᱩ ᱟᱠᱟᱱᱟ᱾ ᱚᱠᱟᱨᱮ ᱪᱟᱹᱞᱩᱜᱼᱟ ᱱᱟᱯᱟᱭ ᱛᱮ ᱞᱟᱹᱭ ᱢᱮᱥᱮ? ᱱᱩᱠᱤᱱ ᱵᱟᱹᱠᱤᱱ ᱪᱷᱩᱴᱟᱹᱜᱼᱟ, ᱟᱹᱞᱤᱧ ᱞᱤᱧ ᱪᱷᱩᱴᱟᱹᱜᱼᱟ, ᱚᱱᱠᱟ ᱫᱚ ᱪᱤᱠᱟᱹ ᱜᱟᱱᱚᱜᱼᱟ? ᱦᱮᱸ? ᱪᱤᱠᱟᱹ ᱜᱟᱱᱚᱜᱼᱟ? ᱮ ᱵᱟᱹᱵᱩ᱾ ᱱᱩᱠᱤᱱ ᱫᱟᱫᱟ ᱛᱟᱹᱠᱤᱱ ᱠᱷᱟᱹᱛᱤᱨ ᱜᱮ ᱱᱚᱣᱟ ᱥᱚᱝᱥᱟᱨ ᱫᱚ ᱨᱟᱹᱯᱩᱫᱚᱜ ᱠᱟᱱᱟ, ᱵᱩᱡᱷᱟᱹᱣ ᱠᱮᱜᱼᱟ ᱵᱤᱱ? ᱮ ᱵᱟᱹᱵᱩ, ᱩᱱᱫᱤᱱ ᱢᱟᱛᱚ ᱱᱚᱝᱠᱟ ᱱᱚᱣᱟ ᱠᱟᱛᱷᱟ ᱠᱚᱢᱟ ᱵᱟᱝ ᱚᱰᱚᱠ ᱞᱮᱱ ᱛᱟᱦᱮᱸᱫ᱾ ᱦᱳᱭ, ᱩᱱᱫᱤᱱ ᱫᱚ ᱟᱫᱚ ᱢᱟᱱᱮ ᱩᱱᱫᱤᱱ ᱫᱚ ᱴᱷᱤᱠ ᱜᱮ ᱠᱟᱹᱢᱤ ᱠᱟᱱ ᱵᱟᱲᱟᱜ ᱠᱟᱱ ᱛᱟᱦᱮᱸᱫ᱾ ᱱᱚᱜᱼᱚᱭ ᱛᱤᱱᱟᱹᱜ ᱫᱤᱱ ᱪᱚᱝ ᱦᱩᱭᱱᱟ, ᱱᱩᱠᱤᱱ ᱴᱷᱤᱠ ᱫᱷᱟᱨᱟ ᱦᱚᱸ ᱵᱟᱹᱠᱤᱱ ᱠᱟᱹᱢᱤᱭᱟ, ᱠᱷᱟᱹᱞᱤ ᱟᱹᱞᱤᱧ ᱜᱮᱞᱤᱧ ᱠᱟᱹᱢᱤ ᱪᱷᱩᱴᱟᱹᱣ ᱠᱟᱱᱟ᱾ ᱮ ᱵᱟ, ᱟᱨ ᱱᱩᱭ ᱵᱟᱹᱦᱩ ᱛᱤᱱᱟᱹᱜ ᱫᱤᱱ ᱱᱚᱝᱠᱟ ᱫᱚᱞᱤᱧ, ᱟᱹᱞᱤᱧ ᱮᱠᱞᱟ ᱛᱮᱞᱤᱧ ᱪᱷᱩᱴᱟᱹᱜᱼᱟ, ᱟᱨ ᱟᱹᱞᱤᱧ ᱮᱠᱞᱟ ᱛᱮᱜᱮ ᱡᱚᱛᱚᱣᱟᱜ ᱞᱤᱧ ᱵᱩᱡᱷᱟᱹᱣᱟ, ᱢᱩᱞᱤᱭᱟᱹ ᱫᱷᱩᱞᱤᱭᱟᱹ ᱠᱟᱹᱢᱤ ᱠᱟᱡᱽ ᱡᱚᱛᱚ᱾ ᱮ ᱵᱟᱹᱵᱩ, ᱡᱟᱦᱟᱱᱟᱜ ᱜᱮᱵᱤᱱ ᱞᱟᱹᱭ ᱠᱮᱫ, ᱤᱧ ᱫᱚ ᱤᱧᱟᱹᱜ ᱦᱟᱥᱟ ᱡᱚᱢᱤ ᱫᱚ ᱵᱟᱹᱧ ᱵᱷᱟᱜᱽ ᱦᱚᱪᱚᱣᱟᱜ ᱜᱮᱭᱟ᱾ ᱵᱟᱢ ᱵᱷᱟᱜᱽ ᱦᱚᱪᱚᱣᱟᱜ? ᱪᱮᱫᱟᱜ ᱵᱟᱢ ᱵᱷᱟᱜᱽ ᱦᱚᱪᱚᱣᱟᱜ ᱵᱟ? ᱮ ᱵᱟ, ᱟᱢ ᱛᱟᱦᱮᱸ ᱨᱮᱜᱮ ᱵᱷᱟᱜᱽ ᱦᱚᱴᱚᱣᱟᱞᱤᱧ ᱢᱮᱥᱮ, ᱤᱱᱟᱹ ᱠᱷᱟᱱ ᱫᱚ ᱛᱟᱭᱚᱢ ᱵᱤᱫᱟᱹᱞ ᱵᱟᱹᱞᱤᱧ ᱨᱮᱯᱮᱡᱚᱜᱼᱟ᱾ ᱟᱨ ᱡᱩᱫᱤ ᱱᱤᱛᱚᱜ ᱵᱟᱢ ᱵᱷᱟᱜᱽ ᱦᱚᱴᱚᱣᱟᱞᱤᱧᱟ, ᱮᱱᱠᱷᱟᱱ ᱛᱟᱭᱚᱢ ᱵᱤᱫᱟᱹᱞ ᱱᱟᱜ ᱞᱤᱧ ᱠᱚᱢ ᱰᱷᱮᱨᱚᱜᱼᱟ ᱱᱟᱜ᱾ ᱚᱱᱟᱛᱤᱧ ᱞᱟᱹᱭᱟ, ᱟᱢ ᱛᱟᱦᱮᱸ ᱨᱮᱜᱮ ᱵᱷᱟᱜᱽ ᱦᱚᱴᱚᱣᱟᱞᱤᱧ ᱢᱮ᱾ ᱮ ᱵᱟᱹᱵᱩ, ᱟᱹᱵᱤᱱ ᱵᱟᱹᱵᱤᱱ ᱵᱟᱲᱟᱭ ᱠᱟᱜᱼᱟ, ᱟᱵᱚ ᱢᱤᱫ ᱴᱷᱮᱱ ᱢᱮᱱᱟᱜ ᱵᱚᱱᱟ ᱢᱮᱱᱛᱮ ᱚᱠᱚᱭ ᱦᱚᱸ ᱵᱟᱠᱚ ᱥᱟᱦᱚᱥ ᱫᱟᱲᱮᱭᱟᱜ ᱠᱟᱱᱟ᱾ ᱟᱵᱚ ᱩᱫᱩᱜ ᱠᱟᱛᱮ ᱚᱠᱚᱭ ᱦᱚᱸ ᱵᱟᱠᱚ ᱨᱚᱲᱮᱜᱼᱟ᱾ ᱫᱩ, ᱟᱹᱵᱤᱱ ᱡᱩᱫᱤ ᱵᱤᱱ ᱵᱷᱤᱱᱟᱹᱜᱼᱟ ᱢᱮᱱᱠᱷᱟᱱ ᱥᱮ, ᱜᱟᱯᱟ ᱠᱷᱟᱱ ᱜᱮ ᱚᱠᱚᱭ ᱪᱚᱝ ᱪᱮᱫ ᱪᱚᱠᱚ ᱧᱮᱞ ᱧᱟᱢ ᱵᱚᱱᱟ, ᱢᱤᱫ ᱰᱚᱸᱰᱮᱠ ᱨᱮᱜᱮ ᱟᱵᱚᱣᱟᱜ ᱥᱚᱝᱥᱟᱨ ᱨᱟᱹᱯᱩᱫᱚᱜ ᱛᱟᱵᱚᱱᱟ᱾ ᱤᱧ ᱞᱟᱹᱭᱟᱵᱤᱱ ᱠᱟᱹᱱᱟᱹᱧ, ᱤᱧ ᱛᱤᱱ ᱵᱷᱳᱨ ᱡᱤᱣᱤ ᱤᱧ ᱛᱟᱦᱮᱱᱟ, ᱤᱱ ᱵᱷᱳᱨ ᱤᱧᱟᱹᱜ ᱦᱟᱥᱟ ᱡᱚᱢᱤ ᱫᱚ ᱵᱟᱹᱧ ᱦᱟᱹᱴᱤᱧ ᱦᱚᱪᱚ ᱟᱯᱮᱭᱟ᱾ ᱪᱮᱫ ᱵᱟᱢ ᱦᱟᱹᱴᱤᱧᱟ? ᱟᱢ ᱡᱤᱣᱤ ᱢᱮᱱᱟᱜ ᱵᱷᱳᱨ ᱨᱮᱜᱮ ᱦᱟᱹᱴᱤᱧ ᱦᱚᱴᱚ ᱠᱟᱜ ᱢᱮ, ᱟᱨ ᱵᱟᱝᱠᱷᱟᱱ ᱫᱚ ᱦᱟᱹᱱᱤ ᱟᱢ ᱡᱩᱫᱤᱢ ᱜᱚᱡ ᱞᱮᱱᱠᱷᱟᱱ ᱦᱟᱹᱱᱤ ᱫᱟᱫᱟ ᱱᱟᱜ ᱰᱷᱮᱨ ᱵᱷᱟᱜᱮ ᱦᱟᱛᱟᱣᱟ᱾ ᱚᱱᱠᱟ ᱫᱚ ᱪᱮᱫᱟᱜ? ᱟᱹᱞᱤᱧ ᱵᱚᱭᱦᱟ ᱠᱟᱱᱟᱞᱤᱧ, ᱢᱟᱱᱮ ᱥᱚᱢᱟᱱ ᱥᱚᱢᱟᱱ ᱥᱮ᱾ ᱦᱳᱭ᱾ ᱚᱱᱟᱛᱤᱧ ᱞᱟᱹᱭᱟ, ᱟᱢ ᱡᱤᱣᱤ ᱢᱮᱱᱟᱜ ᱵᱷᱳᱨ ᱦᱚᱯᱚᱱ ᱵᱟᱹᱵᱩ ᱧᱮᱞ ᱢᱮ, ᱵᱟᱭ ᱯᱟᱹᱛᱭᱟᱹᱜ ᱠᱟᱱᱟ, ᱚᱱᱟᱛᱤᱧ ᱢᱮᱱᱮᱫᱼᱟ ᱵᱷᱟᱜᱽ ᱦᱟᱹᱴᱤᱧ ᱦᱚᱴᱚ ᱟᱹᱞᱤᱧ ᱢᱮᱜᱮ᱾ ᱦᱳᱭ, ᱡᱤᱣᱤ ᱛᱟᱦᱮᱱ ᱨᱮᱜᱮ ᱵᱷᱟᱜᱽ ᱦᱟᱹᱴᱤᱧ ᱦᱚᱴᱚ ᱟᱹᱞᱤᱧ ᱢᱮ, ᱟᱨ ᱵᱟᱝᱠᱷᱟᱱ ᱫᱚ ᱵᱟᱭ ᱜᱟᱱᱚᱜ ᱜᱮᱭᱟ᱾ ᱭᱟ, ᱟᱹᱵᱤᱱ ᱫᱚ ᱤᱧ ᱵᱟᱫ ᱠᱟᱛᱮ ᱟᱹᱵᱤᱱ ᱫᱚ ᱪᱮᱫ ᱱᱚᱣᱟ ᱦᱟᱥᱟ ᱡᱚᱢᱤ ᱪᱮᱛᱟᱱ ᱨᱮ ᱪᱮᱫ ᱟᱹᱭᱫᱟᱹᱨᱤ ᱢᱮᱱᱟᱜ ᱛᱟᱹᱵᱤᱱᱟ, ᱞᱟᱹᱭ ᱵᱤᱱ ᱥᱮ? ᱤᱧ ᱡᱤᱣᱤ ᱢᱤᱱᱟᱹᱧ ᱜᱮᱭᱟ, ᱤᱧ ᱡᱩᱫᱤᱧ ᱞᱟᱹᱭᱟ ᱵᱟᱹᱧ ᱦᱟᱹᱴᱤᱧ ᱟᱹᱵᱤᱱᱟ, ᱢᱮᱱᱠᱷᱟᱱ ᱫᱚ ᱪᱮᱫ ᱵᱤᱱ ᱪᱤᱠᱟᱹ ᱫᱟᱲᱮᱭᱟᱹᱧᱟ? ᱪᱮᱫ ᱦᱚᱸ ᱪᱤᱠᱟᱹ ᱫᱚ ᱵᱟᱝᱟ, ᱟᱢ ᱫᱚ ᱟᱹᱞᱤᱧᱤᱡ ᱵᱟᱵᱟ ᱠᱟᱱ ᱫᱚ᱾ ᱦᱳᱭ᱾ ᱟᱢᱟᱜ ᱦᱟᱥᱟ ᱥᱚᱢᱯᱚᱛᱤ ᱟᱹᱞᱤᱧ ᱞᱤᱧ ᱦᱟᱛᱟᱣᱟ ᱥᱮ ᱚᱠᱚᱭ ᱦᱟᱛᱟᱣᱟᱭ, ᱞᱟᱹᱭ ᱢᱮᱥᱮ? ᱤᱧ ᱞᱟᱹᱭ ᱟᱯᱮ ᱠᱟᱹᱱᱟᱹᱧ, ᱤᱧᱟᱹᱜ ᱠᱟᱛᱷᱟ ᱨᱮ ᱡᱩᱫᱤ ᱟᱯᱮ ᱵᱟᱯᱮ ᱛᱟᱦᱮᱱᱟ, ᱢᱮᱱᱠᱷᱟᱱ ᱫᱚ ᱡᱟᱦᱟᱸᱭ ᱵᱤᱫᱷᱩᱣᱟᱹ ᱜᱤᱫᱽᱨᱟᱹᱣᱟᱜ ᱧᱩᱛᱩᱢ ᱨᱮ ᱛᱟᱹᱱᱤᱡ ᱱᱚᱣᱟ ᱦᱟᱥᱟ ᱫᱚᱧ ᱩᱭᱤᱞᱟ᱾ ᱵᱩᱡᱷᱟᱹᱣ ᱠᱮᱜᱼᱟ ᱯᱮ? ᱢᱟ ᱱᱤᱛᱚᱜ ᱟᱯᱮ ᱩᱭᱦᱟᱹᱨᱚᱜ ᱯᱮ, ᱱᱚᱣᱟ ᱦᱟᱥᱟ ᱥᱚᱢᱯᱚᱛᱤ ᱟᱯᱮ ᱯᱮ ᱦᱟᱛᱟᱣᱟ ᱥᱮ ᱵᱟᱯᱮ ᱦᱟᱛᱟᱣᱟ? ᱮ ᱵᱟᱹᱵᱩ ᱴᱩᱱᱟᱹ, ᱟᱸᱡᱚᱢ ᱠᱮᱜᱼᱟᱢ ᱛᱚ ᱵᱟᱵᱟ ᱪᱮᱫ ᱮ ᱞᱟᱹᱭ ᱠᱮᱜᱼᱟ? ᱵᱟᱵᱟ ᱫᱚ ᱴᱷᱤᱠ ᱜᱮ ᱞᱟᱹᱭᱮᱜᱼᱟᱭ, ᱟᱡ ᱛᱟᱦᱮᱱ ᱵᱷᱳᱨ ᱫᱚ ᱵᱟᱭ ᱦᱟᱹᱴᱤᱧ ᱦᱚᱪᱚ ᱟᱞᱟᱝ ᱜᱮᱭᱟ, ᱟᱨ ᱟᱡ ᱫᱚ ᱱᱚᱣᱟ ᱫᱚ ᱵᱟᱭ ᱠᱩᱥᱤᱜ ᱠᱟᱱ ᱜᱮᱭᱟ᱾ ᱚᱱᱟᱛᱤᱧ ᱢᱮᱱᱮᱜᱼᱟ, ᱚᱱᱟ ᱦᱟᱹᱴᱤᱧ ᱠᱟᱛᱷᱟ ᱠᱚᱫᱚ ᱦᱤᱲᱤᱧ ᱠᱟᱛᱮ ᱟᱵᱚ ᱫᱚ ᱢᱤᱫ ᱛᱮᱜᱮ ᱵᱚ ᱥᱚᱝᱥᱟᱨᱟ᱾ ᱮ ᱵᱟᱹᱵᱩ ᱴᱩᱱᱟᱹ, ᱢᱟ ᱟᱢ ᱜᱮ ᱞᱟᱹᱭ ᱢᱮ᱾ ᱟᱫᱚ ᱚᱱᱟ ᱵᱟᱵᱟᱣᱟᱜ ᱫᱷᱚᱱ ᱥᱚᱢᱯᱚᱛᱤ ᱨᱮ ᱟᱞᱟᱝ ᱜᱮᱞᱟᱝ ᱨᱟᱡᱟ ᱥᱮ ᱩᱱᱠᱩ ᱵᱤᱫᱷᱣᱟᱹ ᱜᱤᱫᱽᱨᱟᱹ ᱠᱚ ᱦᱟᱛᱟᱣ ᱦᱚᱪᱚᱱᱚᱜ? ᱮ ᱫᱟ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱱᱤᱛ ᱱᱟ ᱤᱧ ᱫᱚ ᱚᱱᱟ ᱫᱚᱧ ᱩᱭᱦᱟᱹᱨ ᱧᱟᱢᱮᱜᱼᱟ, ᱢᱟᱲᱟᱝ ᱫᱚ ᱤᱧ ᱫᱚ ᱚᱱᱟ ᱫᱚ ᱵᱟᱹᱧ ᱩᱭᱦᱟᱹᱨᱮᱫ ᱛᱟᱦᱮᱸᱫ᱾ ᱮ ᱵᱟ, ᱮ ᱵᱟ, ᱵᱟᱵᱚᱱ ᱵᱷᱤᱱᱟᱹᱜᱼᱟ ᱛᱚᱵᱮ᱾ ᱟᱵᱚ ᱡᱩᱫᱤ ᱵᱟᱭ ᱮᱢᱟ ᱵᱚᱱᱟ ᱢᱮᱱᱠᱷᱟᱱ ᱵᱟᱵᱚᱱ ᱵᱷᱤᱱᱟᱹᱜᱼᱟ, ᱟᱵᱚ ᱫᱚ ᱢᱤᱫ ᱴᱷᱮᱱ ᱜᱮᱵᱚᱱ ᱛᱟᱦᱮᱱᱟ᱾ ᱦᱳᱭ, ᱢᱤᱫ ᱴᱷᱮᱱ ᱛᱟᱦᱮᱸ ᱠᱟᱛᱮ ᱡᱚᱛᱚ ᱵᱮᱥ ᱵᱚᱱ ᱥᱚᱝᱥᱟᱨᱟ᱾ ᱟᱨ ᱡᱚᱛᱚ ᱠᱚᱛᱮ ᱵᱚᱱ ᱠᱟᱹᱢᱤᱭᱟ᱾ ᱦᱳᱭ, ᱦᱳᱭ, ᱵᱟᱵᱚᱱ ᱵᱷᱤᱱᱟᱹᱜᱼᱟ᱾ ᱦᱳᱭ, ᱟᱵᱚ ᱫᱚ ᱵᱟᱵᱟᱣᱟᱜ ᱠᱟᱛᱷᱟ ᱨᱮᱜᱮ ᱵᱚᱱ ᱛᱟᱦᱮᱱᱟ, ᱟᱨ ᱵᱟᱝᱠᱷᱟᱱ ᱫᱚ ᱵᱟᱭ ᱜᱟᱱᱚᱜᱼᱟ᱾ ᱦᱳᱭ ᱵᱟ, ᱟᱵᱚ ᱫᱚ ᱵᱟᱵᱚᱱ ᱵᱷᱤᱱᱟᱹᱜᱼᱟ, ᱢᱤᱫ ᱴᱷᱮᱱ ᱜᱮᱵᱚᱱ ᱛᱟᱦᱮᱱᱟ᱾